ᱟᱨ ᱡᱚᱛᱚ ᱠᱚ ᱡᱚᱦᱟᱨ ᱜᱮ᱾ ᱟᱨ ᱱᱤᱛ ᱚᱠᱛᱮ ᱨᱮ ᱟᱯᱮ ᱥᱟᱱᱟᱢ ᱠᱚᱧ ᱢᱟᱱᱚᱛ ᱡᱚᱦᱟᱨᱤᱧ ᱮᱢᱟᱣᱟᱯᱮ ᱠᱟᱱᱟ᱾ ᱟᱨ ᱱᱤᱛ ᱚᱠᱛᱮ ᱨᱮ ᱨᱮᱦᱚᱵ ᱜᱞᱳᱵᱟᱞ ᱨᱮᱭᱟᱜ ᱢᱤᱫᱴᱮᱱ ᱥᱟᱱᱫᱟᱨ ᱨᱮᱡᱟᱞᱴ ᱤᱧ ᱞᱟᱹᱭ ᱟᱯᱮ ᱞᱟᱹᱜᱤᱫ ᱟᱨ ᱚᱱᱠᱟᱱ ᱦᱚᱲ ᱥᱟᱞᱟᱜ ᱤᱧ ᱧᱟᱯᱟᱢ ᱦᱚᱪᱚ ᱯᱮ ᱞᱟᱹᱜᱤᱫ᱾ ᱟᱨ ᱪᱮᱫ ᱞᱮᱠᱟ ᱱᱚᱣᱟ ᱨᱮᱦᱚᱵ ᱜᱞᱳᱵᱟᱞ ᱨᱮᱭᱟᱜ ᱯᱨᱚᱰᱟᱠᱴ ᱨᱮᱭᱟᱜ ᱯᱟᱣᱟᱨ ᱠᱟᱱᱟ, ᱟᱨ ᱩᱱᱤ ᱛᱩᱞᱩᱡ ᱛᱷᱚᱲᱟ ᱵᱚᱱ ᱜᱟᱞᱢᱟᱨᱟᱣᱟ᱾ ᱟᱨ ᱩᱱᱤ ᱥᱟᱞᱟᱜ ᱤᱧ ᱧᱟᱯᱟᱢ ᱦᱚᱪᱚ ᱵᱚᱱᱟ᱾ ᱟᱫᱚ ᱛᱚᱵᱮ ᱵᱮᱴᱟ, ᱢᱟᱥᱮ ᱞᱟᱹᱭ ᱢᱮ ᱟᱢᱟᱜ ᱮᱰᱨᱮᱥ ᱟᱨ ᱵᱟᱵᱟ ᱪᱮᱫ ᱞᱮᱠᱟᱭ ᱨᱩᱣᱟᱹᱜ ᱠᱟᱱ ᱛᱟᱦᱮᱸ ᱠᱟᱱᱟ, ᱚᱱᱟ ᱠᱚ ᱱᱟᱥᱮᱭᱟᱜ ᱟᱢᱟᱜ ᱮᱰᱨᱮᱥ ᱞᱟᱹᱭ ᱢᱮ᱾ ᱧᱩᱛᱩᱢ ᱠᱚ, ᱮᱰᱨᱮᱥ ᱠᱚ᱾ ᱟᱨ ᱪᱮᱫ ᱞᱮᱠᱟ ᱵᱟᱵᱟᱭ ᱨᱩᱣᱟᱹᱜ ᱠᱟᱱ ᱛᱟᱦᱮᱱᱟ, ᱚᱱᱟ ᱠᱚ ᱛᱷᱚᱲᱟ ᱞᱟᱹᱭ ᱛᱟᱞᱟᱝ ᱢᱮ᱾ ᱟᱹᱛᱩ ᱦᱟᱹᱰᱩᱵᱟᱸᱫᱟ᱾ ᱟᱨ ᱤᱧ ᱫᱚ ᱥᱭᱟᱢ ᱥᱩᱱᱫᱚᱨ ᱴᱩᱰᱩ᱾ ᱵᱟᱵᱟ ᱟᱹᱰᱤ ᱠᱟᱡᱟᱠ ᱮ ᱨᱩᱣᱟᱹᱜ ᱠᱟᱱ ᱛᱟᱦᱮᱱᱟ, ᱢᱚᱛᱞᱚᱵ ᱠᱤᱰᱱᱤ ᱨᱮᱭᱟᱜ ᱥᱚᱢᱚᱥᱥᱟ ᱛᱟᱦᱮᱸ ᱠᱟᱱᱟ᱾ ᱟᱨ ᱯᱩᱨᱟᱹ ᱠᱚᱢᱡᱳᱨ ᱜᱮ ᱛᱟᱦᱮᱸ ᱠᱟᱱᱟ, ᱯᱩᱨᱟᱹ ᱠᱚᱢᱡᱳᱨ ᱜᱮ ᱛᱟᱦᱮᱸ ᱠᱟᱱᱟ᱾ ᱟᱫᱚ ᱱᱩᱭ ᱫᱟ ᱠᱚᱱᱴᱮᱠᱴ ᱨᱮ ᱛᱟᱦᱮᱸ ᱠᱟᱱᱟ, ᱟᱫᱚᱧ ᱢᱮᱛᱟᱭ ᱠᱟᱱᱟ, "ᱮᱠᱴᱟ ᱨᱟᱱ ᱨᱮᱭᱟᱜ ᱛᱷᱚᱲᱟ ᱵᱮᱵᱚᱥᱛᱷᱟᱭ ᱛᱟᱞᱟᱝ ᱢᱮ, ᱤᱧ ᱦᱚᱸ ᱟᱹᱰᱤ ᱯᱨᱚᱵᱞᱮᱢ ᱨᱮ ᱢᱤᱱᱟᱹᱧᱟ, ᱵᱟᱵᱟᱭ ᱨᱩᱣᱟᱹᱜ ᱠᱟᱱᱟ᱾" ᱟᱫᱚ ᱱᱩᱭ ᱫᱟ ᱦᱚᱸ ᱥᱮᱴᱮᱨ ᱮᱱᱟᱭ ᱟᱨ ᱱᱚᱣᱟ ᱠᱚ ᱨᱟᱱᱮ ᱫᱚᱦᱚ ᱠᱮᱫᱟ᱾ ᱟᱨ ᱱᱚᱜᱼᱚᱭ ᱡᱚᱢ ᱵᱟᱲᱟ ᱠᱟᱛᱮ ᱵᱩᱜᱤ ᱦᱩᱭᱱᱟ᱾ ᱢᱟᱱᱮ ᱨᱩᱣᱟᱹ ᱫᱚ ᱛᱤᱱᱟᱹᱜ ᱞᱟᱦᱟ ᱠᱷᱚᱱ ᱮ ᱨᱩᱣᱟᱹᱜ ᱠᱟᱱ ᱛᱟᱦᱮᱱᱟ? ᱨᱩᱣᱟᱹ ᱛᱤᱱᱟᱹᱜ ᱫᱤᱱᱮ ᱨᱩᱣᱟᱹᱭᱮᱱᱟ? ᱞᱟᱜᱽᱵᱷᱟᱜᱽ ᱢᱤᱫ ᱢᱟᱹᱦᱱᱟᱹ᱾ ᱢᱤᱫ ᱢᱟᱹᱦᱱᱟᱹ᱾ ᱢᱟᱱᱮ ᱤᱱᱟᱹ ᱠᱷᱚᱱ ᱞᱟᱦᱟᱨᱮ ᱚᱠᱟ ᱠᱚᱨᱮᱢ ᱨᱟᱱ ᱦᱚᱪᱚ ᱞᱮᱫᱮᱭᱟ? ᱤᱱᱟᱹ ᱠᱷᱚᱱ ᱥᱳᱱᱟᱡᱩᱲᱤᱧ ᱤᱫᱤ ᱞᱮᱫᱮᱭᱟ, ᱚᱸᱰᱮ ᱠᱷᱚᱱ ᱠᱚᱞᱮᱡᱽ ᱦᱟᱥᱯᱟᱛᱟᱞ ᱫᱩᱢᱠᱟ ᱨᱮ 5 ᱫᱤᱱ ᱛᱟᱦᱮᱸ ᱦᱩᱭ ᱞᱮᱱᱟ᱾ ᱟᱪᱪᱷᱟ᱾ ᱠᱷᱚᱨᱪᱟ ᱠᱚ ᱢᱟᱱᱮ ᱯᱚᱭᱥᱟ ᱠᱚ ᱢᱟᱱᱮ ᱰᱷᱮᱨ ᱯᱟᱥᱮᱡ ᱵᱮᱥ ᱴᱷᱤᱠ ᱮᱢ ᱠᱷᱚᱨᱪᱟ ᱞᱮᱫᱟ? ᱛᱤᱱᱟᱹᱜ ᱜᱟᱱ ᱯᱮ ᱯᱚᱭᱥᱟ ᱯᱮ ᱠᱷᱚᱨᱪᱟ ᱞᱮᱫᱟ? 25,000, 26,000 ᱠᱷᱚᱨᱪᱟᱭᱮᱱᱟ᱾ ᱚᱱᱠᱟ ᱠᱷᱚᱨᱪᱟ᱾ ᱢᱟᱱᱮ ᱰᱚᱠᱴᱚᱨ ᱠᱚ ᱡᱟᱦᱟᱱᱟᱜ ᱚᱸᱰᱮ ᱡᱟᱦᱟᱱᱟᱜ ᱥᱚᱞᱦᱟ ᱠᱚ ᱮᱢ ᱞᱮᱱᱟ? ᱥᱟᱞᱦᱟ ᱠᱚ ᱢᱮᱱᱫᱟ ᱚᱸᱰᱮ ᱠᱷᱚᱡ ᱫᱷᱟᱱᱵᱟᱫᱽ ᱤᱫᱤᱭᱮ ᱯᱮ, ᱨᱟᱸᱪᱤ ᱤᱫᱤᱭᱮ ᱯᱮ, ᱱᱚᱸᱰᱮ ᱥᱩᱵᱤᱫᱷᱟ ᱵᱟᱹᱱᱩᱜᱼᱟ᱾ ᱚᱱᱠᱟ ᱡᱚᱵᱟᱵ ᱠᱚ ᱮᱢ᱾ ᱟᱪᱪᱷᱟ, ᱱᱚᱣᱟ ᱨᱟᱱ ᱡᱚᱢ ᱠᱟᱛᱮ ᱱᱤᱛᱚᱜ ᱪᱮᱫ ᱞᱮᱠᱟᱭ ᱵᱩᱡᱷᱟᱹᱣ ᱮᱫᱟ? ᱱᱤᱛᱚᱜ ᱫᱚ ᱱᱟᱯᱟᱭ ᱜᱮ, ᱴᱷᱤᱠ ᱜᱮ ᱟᱹᱭᱠᱟᱹᱣ ᱫᱟ᱾ ᱟᱪᱪᱷᱟ᱾ ᱢᱚᱡᱽ ᱜᱮ᱾ ᱢᱚᱡᱽ ᱜᱮ᱾ ᱟᱨ ᱛᱤᱱᱟᱹᱜ ᱫᱤᱱ ᱜᱟᱱ ᱱᱚᱣᱟ ᱡᱚᱢ ᱠᱮᱫᱟ? ᱡᱚᱢ ᱠᱮᱫᱟ ᱚᱱᱟ, ᱞᱟᱜᱽᱵᱷᱟᱜᱽ ᱦᱟᱱᱟ ᱮᱢ ᱱᱟ ᱩᱱ ᱠᱷᱚᱡ ᱜᱮ᱾ ᱛᱤᱱᱟᱹᱜ, ᱢᱤᱫᱴᱮᱡ ᱡᱚᱢ ᱪᱟᱵᱟ ᱠᱮᱫᱟᱭ ᱥᱮ ᱵᱟᱝ? ᱪᱟᱵᱟᱭᱮᱱᱟ ᱚᱱᱟ ᱠᱚ᱾ ᱢᱤᱫᱴᱮᱡ ᱪᱟᱵᱟᱭᱮᱱᱟ᱾ ᱡᱚᱛᱚ ᱪᱟᱵᱟᱭᱮᱱᱟ᱾ ᱠᱷᱟᱹᱞᱤ ᱱᱤᱭᱟᱹ ᱜᱮ ᱯᱟᱥᱮᱡ ᱯᱟᱸᱪ-ᱪᱷᱚᱴᱤ ᱠᱮᱯᱥᱩᱞ᱾ ᱱᱚᱣᱟ ᱫᱚ ᱟᱹᱣᱨᱤ ᱪᱟᱵᱟᱜᱼᱟ, ᱦᱟᱝ? ᱦᱮᱸ, ᱟᱹᱣᱨᱤ ᱪᱟᱵᱟᱜᱼᱟ᱾ ᱟᱨ ᱴᱷᱤᱠᱮ ᱵᱩᱡᱷᱟᱹᱣ ᱫᱟ ᱥᱮ ᱵᱟᱭ ᱵᱩᱡᱷᱟᱹᱣ ᱫᱟ ᱱᱤᱛᱚᱜ? ᱴᱷᱤᱠ ᱜᱮ ᱵᱩᱡᱷᱟᱹᱣ ᱫᱟ᱾ ᱴᱷᱤᱠ ᱜᱮ ᱵᱩᱡᱷᱟᱹᱣ ᱫᱟ᱾ ᱟᱨ ᱛᱚᱵᱮ ᱵᱮᱥ ᱜᱮ ᱵᱩᱡᱷᱟᱹᱣ ᱫᱟ᱾ ᱟᱨ ᱦᱤᱡᱩᱜ ᱠᱟᱱ ᱫᱤᱱ ᱨᱮ ᱟᱨᱦᱚᱸ ᱚᱱᱠᱟ ᱡᱟᱦᱟᱸᱭ ᱠᱚ ᱞᱟᱹᱜᱤᱫ ᱛᱮ ᱟᱢ ᱪᱮᱫ ᱥᱟᱸᱫᱮᱥ ᱮᱢ ᱨᱟᱱ ᱢᱚᱡᱽ ᱜᱮᱭᱟ ᱥᱮ ᱵᱟᱝ ᱢᱚᱡᱟ? ᱢᱚᱡᱟ ᱥᱮ ᱵᱟᱝ ᱢᱚᱡᱟ, ᱦᱚᱲ ᱠᱚᱠᱚ ᱡᱚᱢ ᱞᱮᱠ ᱠᱟᱱᱟ ᱥᱮ ᱵᱟᱝ ᱠᱟᱱᱟ? ᱦᱮᱸ᱾ ᱢᱚᱡᱽ ᱜᱮᱭᱟ, ᱡᱚᱢ ᱡᱟᱹᱨᱩᱲ ᱠᱟᱱᱟ ᱱᱚᱣᱟ ᱠᱚ ᱨᱟᱱ ᱫᱚ᱾ ᱦᱮᱸ, ᱢᱚᱡᱽ ᱜᱮᱭᱟ᱾ ᱢᱟᱱᱮ ᱱᱚᱣᱟ ᱨᱟᱱ ᱡᱚᱢ ᱮᱦᱚᱵ ᱠᱟᱛᱮ ᱛᱤᱱᱟᱹᱜ ᱫᱤᱱ ᱡᱚᱢ ᱠᱟᱛᱮ ᱛᱷᱚᱲᱟ ᱢᱚᱡᱽ ᱧᱚᱜ ᱮ ᱵᱩᱡᱷᱟᱹᱣ ᱠᱮᱫᱟ? ᱛᱤᱱᱟᱹᱜ ᱫᱤᱱ? ᱢᱤᱫ ᱦᱟᱯᱛᱟ ᱨᱮᱜᱮ ᱨᱮᱡᱟᱞᱴ ᱫᱚ ᱩᱰᱩᱠ᱾ ᱢᱤᱫ ᱦᱟᱯᱛᱟ ᱨᱮᱜᱮ ᱨᱮᱡᱟᱞᱴ? ᱦᱮᱸ᱾ ᱦᱮᱸ᱾ ᱟᱪᱪᱷᱟ, ᱴᱷᱤᱠ ᱜᱮᱭᱟ᱾ ᱟᱨ ᱵᱷᱟᱨᱟᱣ ᱞᱮᱱᱟ ᱡᱟᱸᱜᱟ ᱠᱚ, ᱚᱱᱟ ᱠᱚᱦᱚᱸ ᱪᱚᱯᱚᱞ ᱮᱱᱟ᱾ ᱵᱷᱟᱨᱟᱣ ᱞᱮᱱᱟ ᱡᱟᱸᱜᱟ ᱠᱚ, ᱚᱱᱟ ᱠᱚᱦᱚᱸ ᱪᱟᱵᱟᱭᱮᱱᱟ᱾ ᱛᱚ ᱴᱷᱤᱠ ᱜᱮᱭᱟ, ᱦᱮᱸ᱾ ᱴᱷᱤᱠ ᱜᱮᱭᱟ, ᱟᱨ ᱛᱚᱵᱮ ᱱᱚᱜᱼᱚ ᱱᱚᱝᱠᱟ ᱱᱚᱣᱟ ᱨᱮᱡᱟᱞᱴ ᱵᱚᱱ ᱧᱮᱞ ᱠᱮᱫᱟ᱾ ᱦᱟᱹᱲᱵᱟᱸᱫᱷᱟ ᱟᱹᱛᱩ, ᱞᱤᱴᱤᱯᱟᱲᱟ ᱯᱨᱚᱠᱷᱚᱸᱰ, ᱯᱟᱹᱠᱩᱲ ᱡᱮᱞᱟ᱾ ᱦᱮᱸ᱾ ᱴᱷᱤᱠ ᱜᱮᱭᱟ, ᱟᱨ ᱢᱩᱪᱟᱹᱫ ᱨᱮ ᱥᱟᱱᱟᱢ ᱠᱚ ᱡᱚᱦᱟᱨ᱾ ᱤᱧᱟᱹᱜ ᱧᱩᱛᱩᱢ ᱨᱟᱢᱡᱤᱛ ᱥᱚᱨᱮᱱ᱾ ᱟᱨ ᱟᱹᱛᱩ ᱡᱟᱢᱠᱤᱱᱟᱹᱞᱤ, ᱯᱟᱹᱠᱩᱲ᱾ ᱦᱮᱸ᱾